ᱱᱩᱭ ᱫᱚ ᱫᱷᱚᱨᱢᱚ ᱠᱟᱱᱟ, ᱱᱩᱭ ᱫᱚ ᱫᱷᱚᱨᱢᱚ ᱠᱟᱱᱟᱭ᱾ ᱦᱮᱸ ᱪᱮ? ᱫᱷᱚᱨᱢᱚ ᱠᱟᱱᱟᱭ᱾ ᱚ ᱫᱚ ᱵᱚᱦᱚᱜ ᱠᱟᱱᱟ, ᱚᱛ ᱫᱚ ᱞᱩᱛᱩᱨ ᱠᱟᱱᱟ, ᱚ ᱫᱚ ᱢᱚᱪᱟ ᱠᱟᱱᱟ, ᱚᱞ ᱫᱚ ᱢᱮᱫ ᱠᱟᱱᱟ, ᱚᱞ ᱫᱚ ᱢᱮᱫ ᱠᱟᱱᱟ᱾ ᱦᱮᱸ ᱪᱮ? ᱚᱝ ᱫᱚ ᱢᱩ ᱠᱟᱱᱟ, ᱚᱝ ᱫᱚ ᱢᱩ ᱠᱟᱱᱟ᱾ ᱦᱮᱸ ᱪᱮ? ᱟᱫᱚ ᱵᱮᱝᱜᱚᱞ ᱨᱮ ᱱᱩᱠᱩ ᱪᱚᱛᱷᱟ ᱠᱚ ᱢᱮᱱᱮᱜᱼᱟ, ᱥᱟᱨᱱᱟ ᱫᱷᱚᱨᱚᱢ ᱫᱚ ᱢᱩᱰᱟᱹ ᱠᱚᱣᱟᱜ ᱠᱟᱱᱟ᱾ ᱚᱠᱚᱭ ᱢᱮᱱᱮᱜᱼᱟ? ᱤᱧ ᱚᱞ ᱠᱟᱛᱮᱧ ᱫᱮᱠᱷᱟᱣ ᱟᱯᱮᱭᱟ ᱱᱚᱣᱟ, ᱤᱧ ᱚᱞ ᱠᱟᱛᱮᱧ ᱫᱮᱠᱷᱟᱣ ᱟᱯᱮᱭᱟ ᱱᱚᱣᱟ᱾ ᱚᱠᱚᱭ ᱢᱮᱱᱮᱜᱼᱟ? ᱜᱩᱨᱩ ᱜᱚᱢᱠᱮ ᱚᱞ ᱟᱠᱟᱫ ᱦᱤᱛᱟᱹᱞ ᱨᱮ᱾ ᱟᱨ ᱩᱱᱤ ᱥᱩᱵᱳᱫᱷ ᱦᱟᱸᱥᱫᱟᱭ ᱢᱮᱱᱟ, ᱦᱤᱛᱟᱹᱞ ᱨᱮᱫᱚ ᱪᱮᱫ ᱦᱚᱸ ᱵᱟᱭ ᱚᱞ ᱟᱠᱟᱱᱟ᱾ ᱟᱫᱚ ᱩᱱ ᱡᱚᱦᱚᱜ ᱮᱱᱠᱷᱟᱱ ᱫᱚ ᱡᱚᱠᱷᱚᱱ ᱛᱤᱨᱤ ᱡᱩᱨᱤ ᱫᱩᱯᱩᱞᱟᱹᱲ ᱜᱮᱠᱚ ᱢᱟᱨᱟᱝ ᱤᱫᱤ ᱠᱮᱜᱼᱟ, ᱵᱚᱭᱦᱟ ᱵᱚᱭᱦᱟ ᱥᱟᱹᱜᱟᱹᱭ ᱫᱚᱠᱚ ᱦᱤᱲᱤᱧ ᱤᱫᱤ ᱠᱮᱜᱼᱟ᱾ ᱮᱱᱠᱷᱟᱱ ᱪᱟᱸᱫᱚ ᱵᱚᱸᱜᱟ ᱫᱷᱚᱨᱢᱚ ᱵᱟᱭ ᱧᱮᱞ ᱥᱟᱦᱟᱣ ᱞᱟᱜᱼᱟ᱾ ᱮᱱᱠᱷᱟᱱ ᱛᱟᱹᱨᱩᱵ ᱨᱩᱯ ᱛᱮ ᱚᱛᱟ ᱠᱮᱫ ᱠᱚᱣᱟᱭ᱾ ᱛᱟᱹᱨᱩᱵ ᱨᱩᱯ ᱛᱮ ᱚᱛᱟ ᱠᱮᱫ ᱠᱚ ᱠᱷᱟᱱᱮ, ᱮᱱᱠᱷᱟᱱ ᱫᱚ ᱛᱟᱭᱚᱢ ᱠᱚ ᱫᱟᱹᱲ ᱠᱮᱜᱼᱟ, ᱛᱟᱭᱚᱢ ᱢᱟ ᱫᱟᱹᱲ ᱠᱮᱜᱼᱟ ᱠᱚ᱾ ᱮᱱᱠᱷᱟᱱ ᱟᱡ ᱟᱭᱳ ᱟᱡ ᱵᱟᱵᱟ ᱴᱷᱮᱱ ᱠᱚ ᱫᱟᱹᱲ ᱠᱮᱜᱼᱟ᱾ ᱟᱡ ᱵᱟᱵᱟ ᱟᱡ ᱟᱭᱳ ᱴᱷᱮᱱ, ᱮᱱᱠᱷᱟᱱ ᱟᱡ ᱟᱭᱳ ᱟᱡ ᱵᱟᱵᱟ ᱟᱹᱣᱨᱤ ᱠᱩᱞᱤ ᱛᱮᱜᱮ ᱟᱠᱚ ᱛᱮᱜᱮ ᱠᱚ ᱞᱟᱹᱭᱮᱜᱼᱟ, "ᱚᱠᱟ ᱛᱮᱯᱮ ᱦᱮᱡ ᱮᱱᱟ?" ᱢᱮᱱᱟ, "ᱛᱟᱹᱨᱩᱵ ᱮ ᱚᱛᱟ ᱠᱮᱫ ᱞᱮᱭᱟ᱾" ᱟᱫᱚ ᱮᱱᱠᱷᱟᱱᱮ ᱢᱮᱱᱮᱜᱼᱟ, "ᱦᱮᱸ, ᱟᱯᱮ ᱵᱟᱯᱮ ᱜᱟᱱ ᱟᱠᱟᱫᱼᱟ," ᱢᱮᱱᱮᱜᱼᱟ, "ᱟᱯᱮ ᱵᱚᱭᱦᱟ ᱵᱚᱭᱦᱟ ᱵᱷᱤᱛᱨᱤ ᱨᱮ, ᱧᱟᱛᱭᱟ ᱵᱷᱤᱛᱨᱤ ᱨᱮ ᱟᱯᱮ ᱥᱩᱯᱩᱞᱩᱠ ᱵᱟᱹᱱᱩᱜ ᱯᱮᱭᱟ, ᱚᱱᱟᱛᱮ ᱪᱟᱸᱫᱚ ᱵᱚᱸᱜᱟ ᱵᱟᱭ ᱧᱮᱞ ᱥᱟᱦᱟᱣ ᱞᱟᱜᱼᱟ᱾" ᱟᱫᱚ ᱧᱟᱛᱭᱟ ᱜᱚᱛᱚ ᱪᱟᱦᱮ ᱵᱚᱭᱦᱟ ᱵᱚᱭᱦᱟ ᱢᱤᱫ ᱨᱮᱫᱚ ᱢᱟ ᱱᱟᱦᱟᱜ ᱵᱟᱢ ᱛᱟᱦᱮᱱ ᱜᱮᱭᱟ, ᱪᱮᱫ ᱠᱚᱪᱚ ᱱᱟᱦᱟᱜ ᱮᱢ ᱠᱚᱢ ᱵᱮᱥᱤᱜ ᱜᱮᱭᱟ᱾ ᱛᱚᱵᱮ ᱵᱷᱮᱜᱟᱨ ᱵᱷᱮᱜᱟᱨᱮᱢ ᱛᱟᱦᱮᱱ ᱨᱮᱦᱚᱸ ᱵᱚᱭᱦᱟ ᱢᱟᱭᱟ ᱫᱚ ᱛᱟᱦᱮᱱ ᱫᱚᱨᱠᱟᱨ᱾ ᱧᱟᱛᱭᱟ ᱦᱚᱸ ᱟᱯᱮ ᱡᱟᱦᱟᱸᱭ ᱠᱟᱱ ᱜᱮ ᱱᱟᱦᱟᱜ ᱩᱱᱤ ᱢᱟ ᱟᱹᱵᱤᱱ ᱢᱟ ᱦᱟᱸᱰᱮ ᱢᱟᱵᱤᱱ ᱵᱚᱭᱦᱟᱭᱮᱱᱟ, ᱮᱴᱟᱜ ᱨᱮᱵᱤᱱ ᱡᱚᱱᱢᱚ ᱟᱠᱟᱱᱟ, ᱦᱟᱸᱰᱮ ᱫᱚᱵᱤᱱ ᱵᱚᱭᱦᱟᱭᱮᱱᱟ᱾ ᱦᱩᱰᱤᱧᱤᱡ ᱫᱚ ᱦᱩᱰᱤᱧ ᱞᱮᱠᱟ ᱥᱟᱹᱜᱟᱹᱭ, ᱢᱟᱨᱟᱝᱤᱡ ᱫᱚ ᱢᱟᱨᱟᱝ ᱞᱮᱠᱟ ᱢᱟᱹᱱ ᱮᱢᱟᱭ ᱵᱤᱱ᱾ ᱜᱩᱨᱩ ᱜᱚᱢᱠᱮ ᱦᱤᱫᱟᱹᱞ ᱨᱮ ᱚᱞ ᱟᱠᱟᱫᱼᱟᱭ, ᱜᱩᱨᱩ ᱜᱚᱢᱠᱮ ᱦᱤᱫᱟᱹᱞ ᱨᱮ ᱚᱞ ᱟᱠᱟᱫᱼᱟᱭ᱾ ᱟᱫᱚ ᱚᱱᱟ ᱯᱟᱲᱦᱟᱣ ᱯᱮ᱾ ᱟᱨ ᱚᱱᱮᱧ ᱞᱟᱹᱭᱟᱫ ᱯᱮ, ᱥᱮᱛᱟᱜ ᱢᱚᱬᱮ ᱞᱟᱭᱤᱱ, ᱟᱹᱭᱩᱵ ᱢᱚᱬᱮ ᱞᱟᱭᱤᱱ, ᱥᱮᱛᱟᱜ ᱢᱚᱬᱮ ᱞᱟᱭᱤᱱ, ᱟᱹᱭᱩᱵ ᱢᱚᱬᱮ ᱞᱟᱭᱤᱱ ᱯᱟᱲᱦᱟᱣ ᱯᱮ, ᱫᱷᱩᱯ ᱵᱟᱹᱛᱤ ᱠᱚ ᱡᱮᱨᱮᱫ ᱵᱟᱲᱟ ᱠᱟᱛᱮ, ᱟᱨ ᱟᱯᱮ ᱱᱤᱡᱮᱨᱟᱜ ᱠᱟᱹᱢᱤ ᱯᱮ, ᱦᱮᱸ ᱪᱮ? ᱟᱨ ᱟᱵᱚ ᱢᱟ ᱪᱟᱹᱥᱤᱵᱟᱹᱥᱤ ᱦᱚᱲ ᱠᱟᱱᱟ ᱵᱚᱱ, ᱫᱤᱱ ᱢᱟ ᱥᱚᱢᱚᱭ ᱢᱟ ᱵᱟᱵᱚᱱ ᱮᱢ ᱫᱟᱲᱮᱭᱟᱜᱼᱟ᱾ ᱢᱤᱫ ᱪᱟᱸᱫᱚ ᱨᱮ ᱢᱤᱫ ᱫᱤᱱ, ᱢᱤᱫ ᱪᱟᱸᱫᱚ ᱨᱮ ᱢᱤᱫ ᱫᱤᱱ, ᱤᱱᱟᱹ ᱦᱤᱞᱳᱜ ᱫᱚ ᱜᱮᱡ ᱜᱩᱨᱤᱡ ᱯᱷᱩᱨᱪᱟᱹ ᱠᱟᱛᱮ ᱡᱟᱦᱟᱸ ᱦᱤᱞᱳᱜ ᱜᱮ ᱜᱩᱨᱩ ᱜᱚᱢᱠᱮᱭᱟᱜ ᱧᱩᱛᱩᱢ ᱛᱮ ᱡᱟᱦᱟᱸ ᱛᱤᱱ ᱩᱰᱤᱡ ᱜᱮ 1 ᱯᱩᱭᱥᱟᱹ 2 ᱯᱩᱭᱥᱟᱹ ᱫᱟᱱ ᱯᱮ, ᱟᱯᱮ ᱴᱷᱮᱱ ᱜᱮ ᱵᱚᱨᱚᱢ ᱫᱚᱦᱚ ᱠᱟᱜ ᱯᱮ, ᱚᱱᱟ ᱫᱚ ᱚᱠᱚᱴ ᱥᱚᱠᱚᱴ ᱨᱮ ᱚᱱᱟ ᱫᱚ ᱟᱯᱮ ᱯᱮ ᱠᱟᱹᱢᱤ ᱨᱮᱯᱮ ᱞᱟᱜᱟᱣᱟ᱾ ᱦᱮᱸ, ᱟᱫᱚ ᱯᱟᱹᱦᱤᱞ ᱫᱚ ᱟᱢ ᱦᱟᱛᱚᱢ ᱥᱟᱞᱟᱜ ᱫᱚ ᱟᱹᱞᱤᱧ ᱫᱚᱞᱤᱧ ᱚᱱᱠᱟᱭ ᱛᱟᱦᱮᱸᱫ, ᱜᱤᱫᱽᱨᱟᱹ ᱠᱚ ᱪᱟᱹᱨ ᱟᱱᱟ ᱠᱟᱛᱮ ᱜᱤᱫᱽᱨᱟᱹ ᱧᱩᱛᱩᱢ ᱛᱮ ᱞᱤᱧ ᱫᱚᱦᱚᱭ ᱛᱟᱦᱮᱸᱫ ᱤᱭᱟᱹᱨᱮ, ᱠᱩᱝᱠᱟᱹᱞ ᱴᱩᱠᱩᱡ ᱱᱤᱱ ᱢᱟᱨᱟᱝ ᱟᱜ ᱠᱚ ᱵᱮᱱᱟᱣ ᱠᱟᱜ᱾ ᱦᱚᱸ, ᱢᱤᱫ ᱪᱟᱸᱫᱚ ᱨᱮ, ᱦᱮᱸ? ᱦᱳᱭ, ᱦᱳᱭ, ᱦᱳᱭ᱾ ᱟᱫᱚ ᱱᱮᱛᱟᱨ ᱫᱚᱠᱚ ᱵᱚᱱᱫᱚ ᱠᱮᱜᱼᱟ᱾ ᱟᱫᱚ ᱮᱱᱠᱷᱟᱱ ᱚᱱᱟ ᱡᱚᱠᱷᱚᱱᱤᱧ, ᱚᱱᱟ ᱢᱟᱲᱟᱝ ᱦᱟᱹᱴᱤᱧ ᱦᱤᱛᱟᱹᱞ ᱡᱚᱠᱷᱚᱱᱤᱧ ᱯᱟᱲᱦᱟᱣᱮᱫ ᱡᱚᱦᱚᱜ, ᱛᱟᱭᱚᱢ ᱫᱚᱧ ᱨᱩᱢᱮᱱᱟ᱾ ᱨᱩᱢᱮᱱ ᱠᱷᱟᱱᱤᱧ ᱚᱱᱟ ᱵᱩᱦᱤ ᱫᱚ ᱛᱟᱭᱚᱢ ᱫᱚᱭ ᱩᱠᱩ ᱠᱮᱜᱼᱟ ᱟᱢ ᱦᱟᱛᱚᱢ ᱫᱚ᱾ ᱢᱮᱱᱟ, "ᱱᱚᱣᱟ ᱠᱚ ᱟᱞᱚᱢ ᱯᱟᱲᱦᱟᱣᱟ", ᱢᱮᱱᱮᱜᱼᱟ᱾ ᱦᱮᱸ, ᱱᱚᱣᱟ ᱠᱚ ᱟᱞᱚᱢ ᱯᱟᱲᱦᱟᱣᱟ᱾ ᱛᱟᱭᱚᱢ ᱫᱚ ᱚᱱᱟ ᱵᱩᱦᱤ ᱫᱚᱭ ᱩᱠᱩ ᱠᱮᱜᱼᱟ᱾ ᱦᱳᱭ, ᱩᱠᱩ ᱠᱮᱜᱼᱟᱭ᱾ ᱟᱫᱚ ᱚᱱᱟᱛᱮ ᱛᱟᱭᱚᱢ ᱫᱚ ᱵᱟᱹᱧ ᱯᱟᱲᱦᱟᱣ ᱵᱟᱲᱟᱭᱮᱫ ᱛᱟᱦᱮᱸ ᱠᱟᱱᱟ᱾ ᱦᱳᱭ, ᱦᱳᱭ᱾ ᱟᱫᱚ ᱟᱢ ᱦᱟᱛᱚᱢ ᱫᱚ ᱟᱢ ᱞᱮᱠᱟᱜᱮ ᱫᱷᱚᱢᱚᱫᱚᱜ ᱜᱮᱭᱟᱭ, ᱦᱮᱸ ᱪᱮ? ᱟᱢ ᱦᱟᱛᱚᱢ ᱞᱮᱠᱟᱱ ᱜᱮᱭᱟᱭ᱾ ᱟᱫᱚ ᱟᱢ ᱦᱟᱛᱚᱢ ᱦᱚᱸ ᱚᱞᱚᱜ ᱦᱚᱸᱭ ᱪᱮᱫ ᱟᱠᱟᱫ ᱜᱮᱭᱟ, ᱟᱨ ᱜᱤᱫᱽᱨᱟᱹ ᱠᱷᱚᱱ ᱦᱚᱸᱭ ᱪᱮᱫ ᱟᱠᱟᱫ ᱜᱮᱭᱟ, ᱤᱧ ᱦᱚᱸᱧ ᱪᱮᱫ ᱟᱠᱟᱫ ᱜᱮᱭᱟ ᱜᱤᱫᱽᱨᱟᱹ ᱠᱚ᱾ ᱟᱫᱚ ᱟᱯᱮ ᱦᱟᱺᱰᱤ ᱯᱟᱹᱨᱣᱟᱹ ᱫᱚ ᱧᱩ ᱫᱚ ᱧᱩᱭ ᱯᱮ, ᱨᱟᱱ ᱞᱮᱠᱟ ᱢᱮᱱᱮᱜᱼᱟ ᱜᱩᱨᱩ ᱜᱚᱢᱠᱮ᱾ ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮᱭᱟ, ᱢᱮᱱ ᱟᱠᱟᱫ ᱜᱩᱨᱩ ᱜᱚᱢᱠᱮ᱾ ᱟᱹᱛᱷᱟᱹᱲᱤ ᱵᱟᱝ ᱧᱩ ᱫᱚ ᱵᱟᱭ ᱵᱩᱜᱤᱭᱟ᱾ ᱟᱨ ᱦᱟᱴ ᱨᱮ ᱡᱟᱦᱟᱸ ᱠᱚ ᱵᱚᱸᱜᱟᱭᱮᱜᱼᱟ ᱪᱮ ᱠᱚ ᱟᱹᱠᱷᱨᱤᱧᱮᱜᱼᱟ, ᱚᱱᱟ ᱫᱚ ᱵᱟᱝ ᱵᱚᱸᱜᱟ ᱦᱟᱺᱰᱤ ᱠᱟᱱᱟ, ᱚᱱᱟ ᱫᱚ ᱵᱤᱥᱚᱜᱼᱟ᱾ ᱡᱟᱦᱟᱸ ᱵᱚᱸᱜᱟ ᱠᱟᱛᱮ ᱦᱟᱺᱰᱤ ᱠᱟᱱᱟ, ᱚᱱᱟ ᱫᱚᱢ ᱧᱩᱭ ᱨᱮᱦᱚᱸ ᱵᱤᱥ ᱵᱟᱭ ᱵᱮᱱᱟᱜᱼᱟ᱾ ᱵᱟᱝ ᱵᱚᱸᱜᱟ ᱦᱟᱺᱰᱤ ᱫᱚ ᱚᱱᱟ ᱫᱚ ᱵᱤᱥᱚᱜᱼᱟ᱾ ᱦᱳᱭ᱾ ᱟᱫᱚ ᱜᱩᱨᱩ ᱜᱚᱢᱠᱮ ᱢᱮᱱ ᱟᱠᱟᱫᱼᱟᱭ ᱡᱮ ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮᱭᱟ, ᱟᱹᱛᱷᱟᱹᱲᱤ ᱧᱩ ᱫᱚ ᱵᱟᱭ ᱵᱩᱜᱤᱭᱟ, ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤᱭᱟ᱾ ᱚᱱᱟ ᱚᱞ ᱟᱠᱟᱫᱼᱟᱭ᱾ ᱦᱳᱭ, ᱜᱩᱨᱩ ᱜᱚᱢᱠᱮ ᱫᱚ ᱡᱮᱛᱮ ᱡᱟᱭᱜᱟ ᱨᱮ ᱢᱮᱱᱟᱭᱟ᱾ ᱚᱱᱮ ᱢᱮᱱ ᱟᱠᱟᱫᱚᱭ, ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱮᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱜᱮ ᱫᱟᱲᱮ᱾ ᱜᱩᱨᱩ ᱜᱚᱢᱠᱮ ᱫᱚ ᱜᱚᱴᱟ ᱜᱮ ᱢᱮᱱᱟᱭᱟ᱾ ᱜᱩᱨᱩ ᱜᱚᱢᱠᱮᱭᱟᱜ ᱫᱚ ᱱᱟ ᱯᱷᱮᱰᱟ ᱛᱮᱢ ᱧᱟᱢ ᱫᱟᱲᱮᱭᱟᱜᱼᱟ, ᱱᱟ ᱪᱚᱴᱟ ᱛᱮᱢ ᱧᱟᱢ ᱫᱟᱲᱮᱭᱟᱜᱼᱟ᱾ ᱥᱤᱥᱤᱨ ᱡᱟᱹᱣᱤᱡᱟᱜ ᱦᱚᱸ ᱮᱦᱚᱵ ᱮᱢ ᱧᱟᱢ ᱫᱟᱲᱮᱭᱟᱜᱼᱟ, ᱱᱟ ᱢᱩᱪᱟᱹᱫ ᱮᱢ ᱧᱟᱢ ᱫᱟᱲᱮᱭᱟᱜᱼᱟ᱾ ᱚᱠᱟᱨᱮ ᱮᱦᱚᱵ ᱠᱮᱜᱼᱟ, ᱚᱠᱟᱨᱮ ᱢᱩᱪᱟᱹᱫ ᱠᱮᱜᱼᱟ᱾ ᱜᱩᱨᱩ ᱜᱚᱢᱠᱮ ᱦᱚᱸ ᱚᱠᱟᱨᱮ ᱯᱷᱮᱰᱟᱛ ᱛᱟᱭ ᱢᱮᱱᱟᱜᱼᱟ ᱟᱨ ᱚᱠᱟᱨᱮ ᱢᱩᱪᱟᱹᱫ ᱠᱮᱜᱼᱟ, ᱜᱚᱴᱟ ᱜᱮ ᱵᱟᱢ ᱧᱟᱢ ᱫᱟᱲᱮᱭᱟᱜᱼᱟ᱾ ᱜᱩᱨᱩ ᱜᱚᱢᱠᱮ ᱫᱚ ᱱᱤᱛ ᱦᱚᱸ ᱢᱮᱱᱟᱭ ᱜᱮᱭᱟ᱾ ᱟᱫᱚ ᱚᱱᱮᱧ ᱞᱟᱹᱭᱟᱫ ᱢᱮ, ᱜᱩᱨᱩ ᱜᱚᱢᱠᱮ ᱫᱚᱭ ᱵᱚᱸᱜᱟ ᱞᱮᱱᱠᱷᱟᱱ ᱟᱨᱦᱚᱸ ᱡᱚᱱᱢᱚ ᱨᱩᱣᱟᱹᱲᱚᱜᱼᱟ᱾ ᱚᱱᱮ ᱫᱟᱨᱮ ᱨᱮᱜᱮ ᱦᱮᱡ ᱮᱱᱟ, ᱚᱱᱟ ᱫᱟᱨᱮ ᱫᱚ ᱜᱚᱡ ᱮᱱᱟ, ᱮᱴᱟᱜ ᱫᱟᱨᱮ ᱫᱟᱨᱮᱭᱮᱱᱟ᱾ ᱚᱱᱟᱜᱮ ᱱᱟᱦᱟᱜ ᱮ ᱞᱟᱹᱭ ᱠᱮᱜᱼᱟ ᱡᱮ ᱡᱚᱱᱢᱚ ᱨᱩᱣᱟᱹᱲᱮᱱ᱾ ᱟᱫᱚ ᱤᱧ ᱫᱚ ᱡᱤᱣᱤᱫ ᱨᱮᱜᱮᱧ ᱟᱸᱡᱚᱢ ᱞᱟᱜᱼᱟ, ᱜᱩᱨᱩ ᱜᱚᱢᱠᱮ ᱫᱚ ᱱᱟᱦᱟᱜ ᱮ ᱵᱚᱸᱜᱟᱜ ᱠᱷᱟᱱ ᱫᱚ ᱱᱟᱦᱟᱜ ᱡᱟᱦᱟᱸ ᱦᱤᱞᱳᱜ ᱮ ᱵᱚᱸᱜᱟᱜᱼᱟ, ᱤᱱᱟᱹ ᱦᱤᱞᱳᱜ ᱜᱮ ᱡᱚᱱᱢᱚᱜᱼᱟᱭ᱾ ᱤᱱᱟᱹ ᱦᱤᱞᱳᱜ ᱜᱮ ᱡᱚᱱᱢᱚᱭᱮᱱᱟᱭ᱾ ᱟᱫᱚ ᱜᱩᱨᱩ ᱜᱚᱢᱠᱮ ᱫᱚ ᱢᱮᱱᱟᱭ ᱜᱮᱭᱟ, ᱡᱮᱛᱮ ᱦᱚᱲ ᱴᱷᱮᱱ ᱢᱮᱱᱟᱭᱟ᱾ ᱱᱤᱛᱚᱜ ᱫᱚ ᱡᱮᱛᱮ ᱦᱚᱲ ᱴᱷᱮᱱ ᱢᱮᱱᱟᱭᱟ, ᱚᱞ ᱨᱩᱯ ᱛᱮ ᱢᱮᱱᱟᱭᱟ, ᱚᱞ ᱨᱩᱯ ᱛᱮ ᱢᱮᱱᱟᱭᱟ᱾ ᱟᱫᱚ ᱱᱤᱛᱚᱜ ᱫᱚ ᱟᱵᱚ ᱫᱚ ᱦᱤᱱᱫᱤ, ᱵᱟᱝᱞᱟ, ᱩᱲᱤᱭᱟᱹ, ᱨᱳᱢᱟᱱ ᱛᱮᱵᱚ ᱚᱞ ᱯᱟᱲᱦᱟᱣ ᱟᱠᱟᱱᱟ᱾ ᱟᱵᱚ ᱫᱚ ᱢᱮᱫ ᱫᱚ ᱴᱚᱯᱟᱨ ᱟᱠᱟᱱᱟ, ᱵᱟᱵᱚ ᱴᱷᱤᱯᱠᱟᱹᱜ ᱠᱟᱱᱟ, ᱵᱟᱵᱚ ᱴᱷᱤᱯᱠᱟᱹᱜ ᱠᱟᱱᱟ᱾ ᱚᱠᱚᱭ ᱵᱟᱝᱞᱟ ᱛᱮ ᱯᱟᱲᱦᱟᱣ ᱟᱠᱟᱱᱟᱭ, ᱚᱠᱚᱭ ᱩᱲᱤᱭᱟᱹ ᱛᱮ ᱯᱟᱲᱦᱟᱣ ᱟᱠᱟᱱᱟᱭ, ᱚᱠᱚᱭ ᱫᱮᱵᱽᱱᱟᱜᱽᱨᱤ ᱛᱮ ᱯᱟᱲᱦᱟᱣ, ᱚᱠᱚᱭ ᱨᱳᱢᱟᱱ ᱛᱮ ᱯᱟᱲᱦᱟᱣ ᱟᱠᱟᱱᱟᱭ᱾ ᱟᱢ ᱤᱧᱟᱹᱜ ᱤᱛᱤᱦᱟᱥ ᱟᱢ ᱤᱧ ᱞᱮᱠᱟ ᱠᱚ ᱯᱟᱲᱦᱟᱣ ᱟᱠᱟᱱᱟ᱾ ᱮᱱᱠᱷᱟᱱ ᱞᱮᱯᱲᱟᱢ ᱴᱷᱤᱠᱟᱹᱜᱼᱟ᱾ ᱟᱫᱚ ᱱᱤᱛᱚᱜ ᱫᱚ ᱫᱷᱚᱨᱚᱢ ᱤᱫᱤ ᱠᱟᱛᱮ ᱦᱚᱸᱵᱚᱱ ᱱᱮᱭᱟᱜ ᱠᱟᱱᱟ, ᱟᱨ ᱪᱤᱠᱤ ᱤᱫᱤ ᱠᱟᱛᱮ ᱦᱚᱸᱵᱚᱱ ᱱᱮᱭᱟᱜ ᱠᱟᱱᱟ᱾ ᱟᱨ ᱤᱧ ᱢᱟ ᱢᱮᱱᱟᱹᱧ ᱚᱱᱟ, ᱟᱫᱚ ᱱᱩᱠᱤᱱᱟᱜ ᱛᱚᱨᱚᱯ ᱛᱮ ᱤᱧ ᱩᱱᱠᱩ ᱰᱩᱢᱠᱟᱹ ᱨᱮᱱᱤᱧ ᱢᱮᱛᱟ ᱠᱚᱣᱟ, ᱟᱯᱮ ᱫᱚ ᱫᱮᱣᱱᱟᱜᱽᱨᱤ ᱛᱮᱯᱮ ᱚᱞ ᱯᱟᱲᱦᱟᱣ ᱟᱠᱟᱱᱟ, ᱢᱮᱫ ᱫᱚᱯᱮ ᱴᱚᱯᱟᱨ ᱟᱠᱟᱱᱟ᱾ ᱚᱞ ᱪᱤᱠᱤ ᱚᱞ ᱪᱮᱫ ᱯᱮ, ᱟᱱᱥᱟᱭᱮᱱᱴᱤᱯᱷᱤᱠ ᱯᱮ ᱢᱮᱱᱮᱜᱼᱟ, ᱚᱱᱟ ᱤᱧᱟᱹᱜ ᱦᱚᱲᱢᱚ ᱢᱮᱱᱟᱜᱼᱟ᱾ ᱱᱚᱜᱼᱚᱭ ᱞᱮᱠᱷᱟ ᱯᱮ, ᱱᱚᱰᱮ ᱛᱤᱱᱟᱹᱜ ᱢᱮᱱᱟᱜᱼᱟ? 10 ᱜᱚᱴᱮᱡ ᱢᱮᱱᱟᱜᱼᱟ᱾ ᱱᱚᱜᱼᱚᱭ ᱢᱮᱱᱟᱜᱼᱟ, ᱱᱚᱜᱼᱚᱭ ᱢᱮᱱᱟᱜᱼᱟ, ᱢᱮᱱᱟᱜ ᱠᱟᱜ ᱪᱮ ᱜᱮ᱾ ᱰᱩᱢᱠᱟᱹ ᱨᱮᱱ ᱠᱚ ᱢᱮᱱᱮᱜᱼᱟ, ᱪᱮᱫ ᱥᱮᱫᱟᱭ ᱫᱚ ᱢᱮᱫ ᱫᱚ ᱵᱟᱭ ᱛᱟᱦᱮᱸ ᱠᱟᱱᱟ? ᱟᱨ ᱢᱮᱫ ᱛᱟᱦᱮᱸ ᱠᱟᱱ ᱜᱮᱭᱟ, ᱢᱮᱱᱠᱷᱟᱱ ᱚᱱᱟ ᱜᱮᱭᱟᱱ ᱢᱮᱫ ᱵᱟᱭ ᱛᱟᱦᱮᱸ ᱠᱟᱱᱟ᱾ ᱜᱩᱨᱩ ᱜᱚᱢᱠᱮ ᱡᱚᱱᱢᱚ ᱠᱟᱛᱮ ᱜᱮᱭᱟᱱ ᱢᱮᱫ ᱢᱮᱱᱟᱜᱼᱟ, ᱚᱞ ᱫᱚ ᱛᱟᱵᱚ ᱢᱮᱫ ᱠᱟᱱᱟ᱾ ᱚᱞ ᱫᱚ ᱢᱮᱫ ᱠᱟᱱᱟ᱾ ᱱᱚᱰᱮ ᱧᱟᱢ ᱢᱮᱥᱮ, ᱱᱚᱰᱮ ᱧᱟᱢᱮ ᱢᱮ᱾ ᱱᱚᱰᱮ ᱱᱟᱦᱟᱜ ᱢᱮᱱᱟᱭ ᱫᱚ, ᱫᱷᱚᱨᱢᱚ ᱢᱮᱱᱟᱭᱟ, ᱱᱚᱰᱮ ᱢᱮᱱᱟᱜᱼᱟ, ᱞᱩᱛᱩᱨ ᱨᱮ ᱢᱮᱱᱟᱜᱼᱟ, ᱞᱩᱛᱩᱨ ᱠᱚ ᱢᱮᱱᱟᱜᱼᱟ᱾ ᱱᱚᱰᱮ ᱧᱟᱢᱮ ᱢᱮ᱾ ᱚᱱᱮ ᱱᱩᱭ ᱫᱚ ᱫᱷᱚᱨᱢᱚ ᱠᱟᱱᱟ, ᱱᱩᱭ ᱫᱚ ᱫᱷᱚᱨᱢᱚ ᱠᱟᱱᱟᱭ᱾ ᱦᱮᱸ ᱪᱮ? ᱫᱷᱚᱨᱢᱚ ᱠᱟᱱᱟᱭ᱾ ᱚ ᱫᱚ ᱵᱚᱦᱚᱜ ᱠᱟᱱᱟ, ᱚᱛ ᱫᱚ ᱞᱩᱛᱩᱨ ᱠᱟᱱᱟ, ᱚ ᱫᱚ ᱢᱚᱪᱟ ᱠᱟᱱᱟ, ᱚᱞ ᱫᱚ ᱢᱮᱫ ᱠᱟᱱᱟ, ᱚᱞ ᱫᱚ ᱢᱮᱫ ᱠᱟᱱᱟ᱾ ᱦᱮᱸ ᱪᱮ? ᱚᱝ ᱫᱚ ᱢᱩ ᱠᱟᱱᱟ, ᱚᱝ ᱫᱚ ᱢᱩ ᱠᱟᱱᱟ᱾ ᱦᱮᱸ ᱪᱮ? ᱚᱛ ᱫᱚ ᱞᱩᱛᱩᱨ ᱠᱟᱱᱟ᱾ ᱟᱫᱚ ᱩᱱᱤ ᱫᱷᱚᱨᱢᱚ, ᱟᱫᱚ ᱟᱡᱟᱜ ᱜᱮ ᱜᱩᱨᱩ ᱜᱚᱢᱠᱮ ᱫᱷᱚᱨᱢᱚ ᱡᱟᱦᱟᱸ ᱛᱤᱱᱟᱹᱜ ᱢᱮᱱᱟᱜᱼᱟ, ᱱᱚᱰᱮ 10ᱴᱤ ᱢᱮᱱᱟᱜᱼᱟ, ᱱᱚᱰᱮ 10ᱴᱤ ᱢᱮᱱᱟᱜᱼᱟ᱾ ᱦᱮᱸ ᱪᱮ? ᱱᱚᱜᱼᱚᱭ ᱢᱮ 1, 2, 3, 4, ᱱᱚᱣᱟ ᱠᱚᱜᱮ ᱚᱞᱮ ᱵᱮᱱᱟᱣ ᱟᱠᱟᱫᱼᱟ᱾ ᱡᱮᱛᱮ ᱛᱮ 30ᱴᱤ ᱢᱮᱱᱟᱜᱼᱟ᱾ ᱦᱮᱸ ᱪᱮ? 30ᱴᱤ ᱢᱮᱱᱟᱜᱼᱟ᱾ ᱟᱫᱚ ᱚᱱᱟ ᱫᱚ ᱵᱟᱹᱧ ᱫᱮᱠᱷᱟᱣ ᱟᱯᱮ ᱠᱟᱱᱟ᱾ ᱱᱚᱰᱮ ᱠᱷᱚᱱᱟᱜ ᱜᱮ ᱟᱨ ᱛᱤᱱᱟᱹᱜ ᱰᱷᱮᱨ, ᱤᱱᱟᱹ ᱛᱮᱜᱮ ᱛᱚ ᱨᱟᱠᱟᱵ ᱠᱟᱱᱟ᱾ ᱨᱟᱦᱟ ᱟᱲᱟᱝ ᱢᱮᱱᱟᱜᱼᱟ ᱪᱷᱚᱴᱤ, ᱟᱨ ᱵᱟᱫ ᱵᱟᱹᱠᱤ ᱢᱮᱱᱟᱜᱼᱟ ᱠᱮᱪᱮᱫ ᱟᱲᱟᱝ ᱵᱚᱱ ᱢᱮᱛᱟᱜ ᱠᱟᱱᱟ᱾ ᱟᱫᱚ ᱰᱩᱢᱠᱟᱹ ᱨᱮᱱᱤᱧ ᱢᱮᱛᱟ ᱠᱚ ᱠᱟᱱᱟ, ᱟᱯᱮ ᱫᱮᱣᱱᱟᱜᱽᱨᱤ ᱛᱮ ᱚᱞᱚᱜ ᱚᱞ ᱟᱠᱟᱫ ᱠᱷᱟᱹᱛᱤᱨ ᱟᱯᱮ ᱫᱚ ᱵᱟᱯᱮ ᱴᱷᱤᱠᱟᱹ ᱫᱟᱲᱮᱭᱟᱜ ᱠᱟᱱᱟ᱾ ᱢᱮᱫ ᱫᱚ ᱴᱚᱯᱟᱨ ᱟᱠᱟᱱᱟ᱾ ᱜᱩᱨᱩ ᱚᱱᱟᱭ ᱢᱮᱱ ᱟᱠᱟᱫᱼᱟ, ᱚᱠᱟ ᱡᱟᱹᱛᱤ ᱨᱮᱭᱟᱜ ᱚᱞ ᱵᱟᱹᱱᱩᱜ ᱚᱱᱟ, ᱚᱱᱟ ᱡᱟᱹᱛᱤ ᱨᱮᱫᱚ ᱢᱟᱨᱥᱟᱞ ᱵᱟᱹᱱᱩᱜ ᱚᱱᱟ᱾ ᱟᱯᱮ ᱫᱚ ᱯᱨᱚᱢᱟᱬ ᱜᱮ ᱵᱟᱹᱱᱩᱜ, ᱚᱱᱟ ᱛᱮᱯᱮ ᱚᱞ ᱯᱟᱲᱦᱟᱣ ᱟᱠᱟᱱᱟ᱾ ᱯᱨᱚᱢᱟᱬ ᱵᱟᱹᱱᱩᱜ ᱚᱞ ᱛᱮ ᱟᱯᱮ ᱯᱮ ᱟᱹᱠᱤᱞ ᱟᱠᱟᱱ ᱨᱮᱦᱚᱸ ᱜᱮᱭᱟᱱ ᱢᱮᱫ ᱫᱚ ᱵᱟᱭ ᱵᱩᱥᱟᱹᱲ ᱟᱠᱟᱱᱟ᱾ ᱵᱟᱹᱲᱛᱤ ᱠᱟᱛᱮ ᱫᱚ ᱤᱧ ᱫᱚ ᱰᱩᱢᱠᱟᱹ ᱨᱮᱱᱤᱧ ᱢᱮᱛᱟ ᱯᱮ ᱠᱟᱱᱟ, ᱟᱯᱮ ᱚᱞ ᱪᱤᱠᱤ ᱪᱮᱫᱚᱜ ᱯᱮ ᱟᱨ ᱜᱩᱨᱩ ᱜᱚᱢᱠᱮᱭᱟᱜ ᱠᱟᱛᱷᱟ ᱵᱟᱰᱟᱭ ᱯᱮ, ᱜᱩᱨᱩ ᱜᱚᱢᱠᱮᱭᱟᱜ᱾ ᱟᱨ ᱵᱮᱝᱜᱚᱞ ᱨᱮᱱᱤᱧ ᱢᱮᱛᱟ ᱯᱮ ᱠᱟᱱᱟ, ᱟᱯᱮ ᱡᱟᱦᱟᱸ ᱯᱩᱛᱷᱤ ᱨᱮ ᱚᱞ ᱨᱩᱯ ᱛᱮ ᱩᱞᱞᱮᱠᱷ ᱵᱟᱹᱱᱩᱜ ᱟᱱᱟ, ᱡᱟᱦᱟᱸ ᱯᱩᱛᱷᱤ ᱨᱮ, ᱡᱟᱦᱟᱸ ᱫᱷᱚᱨᱚᱢ ᱯᱩᱛᱷᱤ ᱨᱮ ᱚᱞ ᱨᱮᱭᱟᱜ ᱩᱞᱞᱮᱠᱷ ᱵᱟᱹᱱᱩᱜ ᱟᱱᱟ, ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱚᱱᱟ ᱡᱚᱢᱥᱤᱢ ᱵᱤᱱᱛᱤ ᱨᱮᱫᱚ ᱚᱸᱰᱮ ᱫᱚ ᱚᱞ ᱨᱮᱭᱟᱜ ᱩᱞᱞᱮᱠᱷ ᱜᱮ ᱵᱟᱹᱱᱩᱜ ᱟᱱᱟ᱾ ᱚᱱᱟ ᱫᱚ ᱢᱤᱫᱴᱤᱡ ᱠᱟᱹᱦᱱᱤ ᱠᱟᱱᱟ, ᱠᱟᱹᱦᱱᱤ ᱠᱟᱱᱟ᱾ ᱵᱟᱯᱞᱟ ᱦᱚᱸ ᱢᱤᱫᱴᱤᱡ ᱠᱟᱹᱦᱱᱤ ᱠᱟᱱᱟ, ᱵᱟᱯᱞᱟ ᱵᱤᱱᱛᱤ ᱦᱚᱸ ᱢᱤᱫᱴᱤᱡ ᱠᱟᱹᱦᱱᱤ ᱠᱟᱱᱟ, ᱟᱨ ᱠᱟᱨᱟᱢ ᱵᱤᱱᱛᱤ ᱦᱚᱸ ᱢᱤᱫᱴᱤᱡ ᱠᱟᱹᱦᱱᱤ ᱠᱟᱱᱟ᱾ ᱱᱩᱠᱩ ᱡᱟᱦᱟᱸ ᱡᱮ ᱥᱚᱢᱟᱡᱽ ᱥᱤᱝᱨᱟᱹᱭ ᱠᱚᱠᱚ ᱠᱟᱹᱦᱱᱤᱭᱮᱜᱼᱟ, ᱛᱚᱵᱮ ᱱᱚᱰᱮ ᱱᱟᱦᱟᱜ ᱤᱧ ᱞᱟᱹᱭ ᱛᱟᱨᱟ ᱠᱟᱜ ᱠᱟᱱᱟ᱾ ᱟᱫᱚ ᱯᱟᱹᱨᱥᱤ ᱤᱛᱩᱱ ᱛᱟᱦᱮᱸ ᱠᱟᱱᱟ ᱟᱞᱮ ᱤᱭᱟᱹᱨᱮ, ᱠᱚᱨᱚᱱᱰᱤ ᱨᱮ ᱯᱟᱹᱨᱥᱤ ᱤᱛᱩᱱ ᱛᱟᱦᱮᱸ ᱠᱟᱱᱟ᱾ ᱚᱱᱟ ᱯᱟᱹᱨᱥᱤ ᱤᱛᱩᱱ ᱨᱮ ᱟᱫᱚ ᱩᱱ ᱡᱚᱦᱚᱜ ᱠᱷᱮᱨᱣᱟᱲ ᱱᱟᱭᱠᱮ ᱛᱟᱦᱮᱸ ᱠᱟᱱᱟ, ᱜᱚᱰᱰᱟ ᱨᱤᱱᱤᱡ, ᱥᱟᱱᱛᱟᱲ ᱯᱟᱨᱜᱟᱱᱟ ᱜᱚᱰᱰᱟ ᱨᱤᱱᱤᱡ ᱮ ᱛᱟᱦᱮᱸ ᱠᱟᱱᱟ, ᱱᱩᱱᱩᱞᱟᱞ ᱢᱟᱨᱰᱤ᱾ ᱩᱱᱤ ᱫᱚ ᱠᱷᱮᱨᱣᱟᱲ ᱱᱟᱭᱠᱮ ᱠᱚ ᱢᱮᱛᱟᱭᱟ, ᱱᱩᱱᱩᱞᱟᱞ ᱢᱟᱨᱰᱤ᱾ 2009 ᱨᱮ, 2000 ᱵᱟᱝᱟ, ᱦᱳᱭ, 2009 ᱨᱮᱜᱮ ᱟᱞᱮ ᱯᱟᱹᱨᱥᱤ ᱤᱛᱩᱱ ᱞᱮ ᱫᱚᱦᱚ ᱞᱮᱫᱼᱟ᱾ ᱵᱟᱨᱥᱤᱧᱟᱜ 8 ᱢᱟᱦᱟ ᱫᱤᱱ ᱠᱞᱟᱥ ᱛᱟᱦᱮᱸ ᱠᱟᱱᱟ᱾ ᱩᱱ ᱡᱚᱦᱚᱜ ᱩᱱᱤ ᱚᱱᱟᱭ ᱢᱮᱱ ᱞᱟᱜᱼᱟ, ᱯᱤᱞᱪᱩ ᱵᱩᱰᱷᱤ ᱨᱤᱱ ᱦᱚᱯᱚᱱ ᱫᱚ ᱤᱨᱟᱹᱞ ᱠᱩᱲᱤ ᱟᱨ ᱤᱨᱟᱹᱞ ᱠᱚᱲᱟ ᱠᱚ ᱛᱟᱦᱮᱸ ᱠᱟᱱᱟ᱾ ᱟᱫᱚ ᱚᱱᱮ ᱥᱩᱨᱠᱩᱡ ᱵᱤᱨ ᱡᱚᱠᱷᱚᱱ ᱠᱚ ᱪᱟᱞᱟᱣ ᱮᱱᱟ, ᱟᱫᱚ ᱫᱟᱨᱮ ᱠᱷᱚᱱᱮ ᱧᱩᱨ ᱜᱚᱡ ᱮᱱᱟ ᱢᱤᱫᱴᱟᱝ ᱡᱮᱛᱮ ᱠᱷᱚᱱ ᱦᱩᱰᱤᱧᱤᱡ ᱠᱚᱲᱟ ᱫᱚ᱾ ᱟᱫᱚ ᱩᱱ ᱡᱚᱦᱚᱜ ᱟᱫᱚ ᱛᱟᱭᱚᱢ ᱠᱚ ᱥᱟᱨᱮᱡ ᱮᱱᱟ ᱮᱭᱟᱭ ᱜᱚᱴᱟᱝ᱾ ᱮᱭᱟᱭ ᱜᱚᱴᱟᱝ ᱠᱚ ᱥᱟᱨᱮᱡ ᱮᱱᱟ᱾ ᱮᱭᱟᱭ ᱜᱚᱴᱟᱝ ᱠᱚ ᱥᱟᱨᱮᱡ ᱮᱱ ᱠᱷᱟᱱ, ᱟᱫᱚ ᱩᱱ ᱡᱚᱦᱚᱜ ᱡᱚᱠᱷᱚᱱ ᱠᱚ ᱤᱭᱟᱹ ᱠᱮᱜᱼᱟ, ᱢᱟᱱᱮ ᱯᱟᱭᱛᱟᱨ ᱧᱟᱢ ᱠᱮᱜᱼᱟ ᱠᱚ, ᱪᱮᱬᱮ ᱛᱤᱭᱳᱜ ᱡᱚᱦᱚᱜ ᱡᱚᱠᱷᱚᱱ ᱜᱚᱪᱷᱟ ᱞᱮᱫᱮᱭᱟᱭ, ᱮᱱᱠᱷᱟᱱ ᱩᱛᱩᱫ ᱪᱮᱬᱮ ᱛᱤᱭᱳᱜ ᱞᱮᱫᱮᱭᱟ᱾ ᱟᱫᱚ ᱩᱱ ᱡᱚᱦᱚᱜ ᱧᱩᱨ ᱮᱱ ᱠᱷᱟᱱ, ᱧᱩᱨ ᱛᱮ ᱜᱚᱡ ᱮᱱᱟ, ᱵᱷᱚᱥᱟ ᱜᱚᱡ ᱮᱱᱟ, ᱞᱟᱛᱟᱨ ᱨᱮ ᱠᱷᱚᱪᱟ ᱞᱮᱠᱟ ᱛᱟᱦᱮᱸ ᱠᱟᱱᱟ᱾ ᱟᱫᱚ ᱠᱚ ᱢᱮᱱᱟ, ᱢᱤᱫᱴᱟᱝ ᱮ ᱜᱚᱡ ᱞᱮᱱᱠᱷᱟᱱ ᱩᱱᱤ ᱥᱟᱞᱟᱜ ᱛᱮ ᱟᱨ ᱢᱤᱫᱴᱤᱡ ᱡᱤᱣᱤ ᱪᱟᱞᱟᱜᱼᱟ᱾ ᱟᱫᱚ ᱚᱱᱟᱛᱮ ᱟᱵᱚ ᱫᱚ ᱜᱚᱡ ᱥᱤᱢ ᱢᱤᱫᱴᱟᱝ ᱢᱚᱲᱟ ᱨᱮᱵᱚᱱ ᱮᱢᱮᱭᱟ, ᱢᱚᱲᱟ ᱨᱮᱵᱚᱱ ᱮᱢᱮᱭᱟ᱾ ᱦᱳᱭ, ᱢᱚᱲᱟ ᱨᱮᱵᱚᱱ ᱮᱢᱮᱭᱟ᱾ ᱟᱫᱚ ᱩᱱ ᱡᱚᱦᱚᱜ ᱩᱱᱤ ᱫᱚᱠᱚ ᱛᱚᱯᱟ ᱠᱮᱫᱮᱭᱟ᱾ ᱛᱚᱯᱟ ᱠᱮᱫᱮ ᱠᱷᱟᱱ ᱠᱚ, ᱟᱫᱚ ᱚᱸᱰᱮ ᱢᱟᱫ ᱫᱟᱨᱮ ᱚᱢᱚᱱᱮᱱᱟ, ᱢᱟᱫ ᱫᱟᱨᱮ ᱚᱢᱚᱱᱮᱱᱟ᱾ ᱮᱱᱠᱷᱟᱱ ᱛᱟᱭᱚᱢ ᱮᱭᱟᱭ ᱠᱩᱲᱤ ᱮᱭᱟᱭ ᱠᱚᱲᱟ ᱢᱟᱠᱚ ᱵᱟᱯᱞᱟᱭᱮᱱᱟ, ᱢᱤᱫᱴᱤᱡ ᱢᱟ ᱥᱟᱨᱮᱡ ᱮᱱᱟ᱾ ᱢᱤᱫᱴᱤᱡ ᱮ ᱥᱟᱨᱮᱡ ᱮᱱ ᱠᱷᱟᱱ ᱢᱟ ᱫᱤᱱᱮ ᱨᱟᱜᱟ, ᱫᱤᱱᱮ ᱨᱟᱜᱟ᱾ ᱮᱱᱠᱷᱟᱱ ᱠᱚ ᱢᱮᱱᱮᱜᱼᱟ, ᱦᱮᱸ, ᱯᱤᱞᱪᱩ ᱦᱟᱲᱟᱢᱮ ᱢᱮᱛᱟᱭ ᱠᱟᱱᱟ, "ᱠᱩᱞᱤᱭᱮᱢ ᱥᱮ ᱪᱮᱫ ᱪᱤᱠᱟᱹ ᱨᱟᱜᱮᱜᱼᱟ ᱚᱱᱠᱟ?" ᱦᱮᱸ, ᱢᱮᱱᱟ, "ᱵᱟᱠᱚ ᱡᱚᱴᱟᱣᱤᱧ ᱠᱟᱱᱟ ᱤᱧ ᱫᱚ, ᱟᱠᱚ ᱠᱚ ᱡᱟᱦᱟᱸ ᱥᱮᱫ ᱠᱚ ᱪᱟᱞᱟᱜ ᱠᱟᱱᱟ, ᱤᱧ ᱫᱚ ᱵᱟᱠᱚ ᱡᱚᱴᱟᱣᱤᱧ ᱠᱟᱱᱟ᱾" ᱦᱮᱸ ᱪᱮ? ᱟᱫᱚ ᱚᱱᱟ ᱫᱚ ᱦᱟᱸᱜ ᱤᱭᱟᱹᱭ ᱞᱟᱹᱭᱮᱜᱼᱟ, ᱱᱩᱱᱩᱞᱟᱞ ᱢᱟᱨᱰᱤ ᱞᱟᱹᱭᱮᱜᱼᱟᱭ᱾ ᱱᱩᱱᱩᱞᱟᱞ ᱢᱟᱨᱰᱤᱭᱟᱜ ᱠᱟᱛᱷᱟᱧ ᱞᱟᱹᱭᱮᱜᱼᱟ᱾ ᱟᱫᱚ ᱮᱱᱠᱷᱟᱱ ᱛᱟᱭᱱᱚᱢ ᱪᱮᱫ ᱪᱤᱠᱟᱹᱭᱮᱱᱟ? ᱮᱱᱠᱷᱟᱱ ᱫᱚ ᱛᱚᱵᱮ ᱢᱟᱨᱟᱝᱤᱡ ᱥᱟᱶ ᱞᱟᱝ ᱜᱟᱛᱮ ᱠᱟᱭᱟ, ᱱᱩᱠᱤᱱ ᱫᱚ ᱢᱟᱨᱟᱝᱤᱡ ᱴᱷᱮᱱ ᱞᱟᱝ ᱮᱢ ᱵᱚᱞᱚ ᱠᱟᱭᱟ, ᱢᱟᱨᱟᱝ ᱠᱤᱱ ᱴᱷᱮᱱ᱾ ᱮᱱᱠᱷᱟᱱ ᱢᱟᱨᱟᱝ ᱠᱤᱱ ᱴᱷᱮᱱ ᱠᱤᱱ ᱮᱢ ᱵᱚᱞᱚ ᱠᱮᱫᱮᱭᱟ, ᱮᱱᱠᱷᱟᱱ ᱟᱯᱮ ᱛᱟᱦᱮᱱ ᱯᱮ᱾ ᱮᱱᱠᱷᱟᱱ ᱫᱚ ᱟᱡ ᱫᱟᱹᱭ ᱛᱟᱭᱚᱢ ᱫᱚ ᱚᱱᱟ ᱦᱤᱨᱚᱢ ᱥᱤᱠᱤᱲ ᱵᱟᱭ ᱥᱟᱦᱟᱣ ᱞᱟᱜᱼᱟ᱾ ᱮᱱᱠᱷᱟᱱ ᱫᱚ ᱵᱟᱭ ᱨᱚᱲ ᱞᱮᱫᱮᱭᱟ᱾ ᱮᱱᱠᱷᱟᱱ ᱫᱚ ᱛᱟᱭᱚᱢ ᱫᱚ ᱟᱨᱚᱭ ᱨᱟᱜ ᱠᱮᱜᱼᱟ᱾ ᱟᱫᱚ ᱟᱨᱚᱭ ᱦᱮᱡ ᱨᱩᱣᱟᱹᱲᱮᱱᱟ, ᱨᱟᱜᱟᱭ ᱫᱤᱱ ᱜᱮ᱾ ᱛᱟᱭᱚᱢ ᱫᱚ ᱩᱱᱤ ᱦᱚᱸ ᱠᱟᱹᱦᱤᱥ ᱛᱮ ᱜᱚᱡ ᱮᱱᱟᱭ, ᱠᱟᱹᱦᱤᱥ ᱛᱮ ᱜᱚᱡ ᱮᱱᱟᱭ᱾ ᱟᱫᱚ ᱩᱱᱤᱭᱟᱜ ᱛᱚᱯᱟ ᱨᱮᱫᱚ ᱚᱱᱮ ᱦᱚᱛᱚᱫ ᱚᱢᱚᱱᱮᱱᱟ, ᱦᱚᱛᱚᱫ ᱚᱢᱚᱱᱮᱱᱟ, ᱦᱚᱛᱚᱫ ᱚᱢᱚᱱᱮᱱᱟ᱾ ᱦᱳᱭ, ᱦᱚᱛᱚᱫ ᱚᱢᱚᱱᱮᱱᱟ᱾ ᱟᱨ ᱱᱟᱹᱭᱟᱜ ᱨᱮᱫᱚ ᱛᱤᱨᱭᱳ, ᱟᱨ ᱛᱤᱨᱭᱳ ᱦᱚᱸ, ᱟᱨ ᱚᱱᱟ ᱫᱚ ᱠᱟᱹᱦᱱᱤ ᱨᱮᱠᱚ ᱞᱟᱹᱭᱟ᱾ ᱩᱱᱤ ᱠᱩᱲᱤᱭᱟᱜ ᱛᱚᱯᱟ ᱨᱮᱜᱮ ᱫᱚᱠᱛᱟ ᱚᱢᱚᱱ ᱞᱮᱱᱟ᱾ ᱫᱚᱠᱛᱟ ᱚᱢᱚᱱ ᱞᱮᱱᱟ᱾ ᱟᱫᱚ ᱩᱱ ᱡᱚᱦᱚᱜ ᱠᱚ ᱢᱮᱱᱟ, ᱟᱨ ᱛᱟᱭᱚᱢ ᱫᱚ ᱚᱱᱟ ᱩᱱᱠᱩ ᱫᱚ ᱛᱟᱭᱚᱢ ᱫᱚᱠᱚ ᱧᱩ ᱠᱮᱜᱼᱟ, ᱱᱚᱣᱟ ᱧᱩᱭ ᱯᱮ᱾ ᱟᱨ ᱛᱟᱭᱚᱢ ᱫᱚ ᱠᱤᱱ ᱢᱮᱛᱟᱭ ᱠᱟᱱᱟ, ᱟᱢ ᱫᱚ ᱡᱮᱛᱮ ᱱᱩᱠᱩ ᱫᱚ ᱟᱢᱨᱮᱱ ᱡᱟᱶᱟᱭ ᱠᱟᱱᱟ ᱠᱚ, ᱡᱮᱛᱮ ᱮᱭᱟᱭ ᱵᱚᱭᱦᱟ, ᱮᱭᱟᱭ ᱵᱚᱭᱦᱟ ᱟᱢ ᱫᱚ ᱰᱟᱸᱰᱟ ᱨᱮᱜᱮ ᱠᱚ ᱨᱮᱵᱮᱫ ᱠᱟᱢᱟ᱾ ᱦᱮᱸ ᱪᱮ? ᱟᱫᱚ ᱚᱱᱟᱜᱮ, ᱟᱫᱚ ᱛᱮᱦᱮᱧ ᱫᱚ ᱚᱞ ᱨᱮᱭᱟᱜ ᱦᱚᱸᱧ ᱞᱟᱹᱭ ᱧᱚᱜ ᱠᱮᱜᱼᱟ᱾ ᱟᱢᱟᱜ ᱦᱚᱲᱢᱚ ᱨᱮᱭᱟᱜ ᱛᱤᱱᱟᱹᱜ ᱛᱟᱢ ᱟᱹᱡ, ᱟᱹᱡ ᱫᱚ ᱟᱵᱚ ᱫᱚ ᱯᱟᱴ ᱵᱚᱱ ᱢᱮᱛᱟᱜᱼᱟ, ᱟᱹᱡ ᱫᱚ ᱯᱟᱴ ᱵᱚᱱ ᱢᱮᱛᱟᱜᱼᱟ᱾ ᱯᱟᱴ ᱯᱩᱨᱡᱟᱹ ᱡᱟᱦᱟᱸ ᱵᱚᱱ ᱢᱮᱛᱟᱜᱼᱟ ᱟᱹᱡ, ᱱᱚᱣᱟ ᱠᱚᱫᱚ ᱢᱤᱢᱤᱫᱴᱟᱝ ᱟᱹᱡ ᱠᱟᱱᱟ, ᱱᱚᱣᱟ ᱦᱚᱸ ᱢᱤᱫᱴᱟᱝ ᱟᱹᱡ ᱠᱟᱱᱟ, ᱱᱚᱣᱟ ᱦᱚᱸ ᱢᱤᱫᱴᱟᱝ ᱟᱹᱡ, ᱱᱚᱣᱟ ᱦᱚᱸ ᱢᱤᱫᱴᱟᱝ ᱟᱹᱡ ᱠᱟᱱᱟ, ᱱᱚᱣᱟ ᱠᱚ ᱟᱹᱰᱤᱜᱟᱱ ᱟᱹᱡ ᱢᱮᱥᱟ ᱠᱟᱛᱮ ᱢᱤᱫᱴᱟᱝ ᱦᱚᱲᱢᱚ ᱵᱮᱱᱟᱣ ᱟᱠᱟᱱᱟ᱾ ᱱᱚᱣᱟ ᱦᱚᱸ ᱢᱤᱫᱴᱤᱡ ᱟᱹᱡ ᱠᱟᱱᱟ, ᱦᱚᱲᱢᱚ ᱵᱮᱱᱟᱣ ᱟᱠᱟᱱᱟ᱾ ᱦᱳᱭ, ᱟᱫᱚ ᱴᱷᱤᱠ ᱜᱮᱭᱟ᱾ ᱟᱫᱚ ᱟᱹᱰᱤᱜᱟᱱ ᱟᱨᱦᱚᱸ ᱪᱮᱫ ᱠᱚ ᱠᱩᱞᱤ ᱨᱮᱭᱟᱜ ᱢᱮᱱᱟᱜ ᱠᱷᱟᱱ ᱢᱟ ᱠᱩᱞᱤᱭᱤᱧ ᱯᱮ᱾ ᱟᱨ ᱠᱟᱞᱚᱢ ᱥᱟᱛᱚᱢ ᱫᱚᱧ ᱦᱤᱡᱩᱜᱼᱟ ᱪᱮ ᱵᱟᱹᱧ ᱦᱤᱡᱩᱜᱼᱟ᱾ ᱟᱨ ᱜᱩᱨᱩ ᱜᱚᱢᱠᱮ ᱢᱟᱭ ᱞᱟᱹᱭ ᱟᱠᱟᱫ, ᱤᱧᱟᱹᱜ ᱠᱟᱛᱷᱟ ᱞᱟᱹᱭ ᱯᱟᱥᱱᱟᱣ ᱯᱮ᱾ ᱟᱨ 2025 ᱛᱮ, ᱦᱮᱸ? ᱦᱮᱸ? ᱟᱫᱚ ᱴᱷᱤᱠ ᱜᱮᱭᱟ, ᱟᱯᱮ ᱦᱤᱱᱫᱤ, ᱵᱟᱝᱞᱟ, ᱩᱲᱤᱭᱟᱹ ᱯᱮ ᱯᱟᱲᱦᱟᱣ ᱟᱠᱟᱱᱟ ᱟᱨ ᱪᱟᱹᱠᱨᱤ ᱯᱮ ᱧᱟᱢ ᱟᱠᱟᱫ, ᱟᱹᱥᱩᱞᱚᱜ ᱠᱟᱱᱟ ᱯᱮ, ᱴᱷᱤᱠ ᱜᱮᱭᱟ᱾ ᱢᱮᱱᱠᱷᱟᱱ ᱟᱹᱥᱩᱞᱚᱜ ᱥᱩᱢᱩᱝ ᱫᱚ ᱚᱱᱟ ᱫᱚ ᱤᱭᱟᱹ ᱫᱚ ᱵᱟᱧᱪᱟᱣ ᱰᱟᱦᱟᱨ ᱫᱚ ᱵᱟᱝ ᱠᱟᱱᱟ᱾ ᱡᱤᱣᱤᱢ ᱵᱟᱧᱪᱟᱣᱟ, ᱛᱚᱵᱮ ᱮᱱᱟᱝ ᱟᱢ ᱫᱚ, ᱟᱢᱟᱜ ᱫᱚ ᱢᱟᱱᱮ ᱵᱟᱧᱪᱟᱜᱼᱟ᱾ ᱟᱨ ᱵᱟᱠᱷᱟᱱ ᱫᱚ ᱟᱹᱥᱩᱞᱚᱜ ᱥᱩᱢᱩᱝ ᱫᱚ ᱪᱮᱬᱮ ᱪᱤᱯᱨᱤ ᱡᱤᱵᱽ ᱡᱤᱭᱟᱹᱞᱤ ᱞᱮᱠᱟ ᱟᱫᱷᱟ ᱫᱤᱱ ᱨᱮ ᱜᱚᱡ ᱜᱤᱰᱤ ᱜᱮ᱾ ᱟᱵᱚ ᱫᱚ 100 ᱵᱚᱨᱥᱚ ᱨᱮᱭᱟᱜ ᱩᱢᱮᱨ ᱢᱮᱱᱟᱜᱼᱟ᱾ ᱟᱵᱚ ᱫᱚ 100 ᱵᱚᱨᱥᱚ ᱨᱮᱭᱟᱜ ᱢᱮᱱᱟᱜᱼᱟ᱾ ᱫᱷᱚᱨᱚᱢ ᱯᱩᱛᱷᱤ, ᱫᱷᱚᱨᱚᱢ ᱵᱟᱢ ᱢᱟᱱᱟᱣᱮᱭᱟ, ᱮᱱᱠᱷᱟᱱ ᱫᱚ 50-40 ᱵᱷᱤᱛᱨᱤ ᱨᱮᱜᱮᱢ ᱜᱩᱡᱩᱜᱼᱟ᱾ ᱫᱷᱚᱨᱚᱢ ᱡᱩᱫᱤ ᱫᱤᱱᱮᱢ ᱱᱮᱦᱚᱨᱮᱭᱟᱢ, ᱟᱦᱟᱨᱮᱭᱟᱢ, ᱚᱱᱮ ᱢᱟᱱᱟᱣ ᱞᱟᱜᱟᱫ ᱛᱮᱜᱮ ᱢᱟᱹᱱᱢᱤ ᱡᱟᱱᱟᱢ ᱫᱚ, ᱦᱮᱸ, ᱚᱱᱮ ᱞᱟᱹᱭ ᱟᱠᱟᱫᱼᱟᱭ, ᱡᱚᱠᱷᱚᱱ ᱫᱟᱜ ᱨᱤᱱ ᱡᱤᱣᱤ ᱠᱚ ᱡᱟᱱᱟᱢ ᱠᱮᱫ ᱠᱚᱣᱟᱭ, ᱚᱱᱟᱨᱮ ᱤᱪᱪᱷᱟᱹ ᱵᱟᱭ ᱥᱟᱹᱛ ᱞᱮᱱᱟ᱾ ᱟᱨᱦᱚᱸ ᱫᱷᱟᱹᱨᱛᱤ ᱨᱮᱱ ᱡᱤᱵᱽ ᱡᱤᱭᱟᱹᱞᱤ ᱠᱚ ᱡᱟᱱᱟᱢ ᱠᱮᱫ ᱠᱚᱣᱟ, ᱮᱱᱠᱷᱟᱱ ᱩᱱ ᱡᱚᱦᱚᱜ ᱦᱚᱸ ᱩᱱᱠᱩᱣᱟᱜ ᱛᱮᱦᱚᱸ ᱤᱪᱪᱷᱟᱹ ᱵᱟᱭ ᱥᱟᱹᱛ ᱞᱮᱱᱟ᱾ ᱡᱚᱠᱷᱚᱱ ᱢᱟᱹᱱᱢᱤ ᱡᱚᱠᱷᱚᱱᱮ ᱡᱟᱱᱟᱢ ᱠᱮᱫ ᱠᱤᱱᱟ ᱵᱟᱨᱭᱟ, ᱚᱸᱰᱮ ᱮᱱᱟᱝ ᱟᱡᱟᱜ ᱤᱪᱪᱷᱟᱹ ᱫᱚ ᱯᱩᱨᱟᱹᱣ ᱟᱠᱟᱱ ᱛᱟᱭᱟ᱾ ᱮᱱᱠᱷᱟᱱ ᱢᱟᱹᱱᱢᱤ ᱜᱮᱥᱮ ᱪᱟᱸᱫᱚ ᱵᱚᱸᱜᱟ ᱫᱚᱢ ᱢᱟᱱᱟᱣᱮᱭᱟ, ᱢᱟᱹᱱᱢᱤ ᱜᱮᱥᱮ ᱪᱟᱸᱫᱚ ᱵᱚᱸᱜᱟ ᱫᱚᱢ ᱢᱟᱱᱟᱣᱮ᱾ ᱟᱡ ᱢᱟᱱᱟᱣ ᱞᱟᱜᱟᱫ ᱛᱮᱜᱮ ᱢᱟᱹᱱᱢᱤ ᱡᱟᱱᱟᱢ ᱫᱚ᱾ ᱟᱫᱚ ᱥᱮᱛᱟᱜ ᱦᱚᱸ ᱟᱹᱭᱩᱵ ᱦᱚᱸ ᱪᱟᱸᱫᱚ ᱵᱚᱸᱜᱟ ᱫᱚ ᱟᱵᱚ ᱫᱚ ᱧᱩᱛᱩᱢ ᱫᱚ ᱫᱚᱨᱠᱟᱨᱚᱜ ᱠᱟᱱ ᱜᱮᱭᱟ᱾ ᱟᱫᱚ ᱢᱩᱥᱞᱟᱹ ᱠᱚᱫᱚ ᱯᱮ ᱫᱷᱟᱣ ᱠᱚ ᱧᱩᱛᱩᱢᱮᱭᱟ᱾ ᱢᱩᱥᱞᱟᱹ ᱠᱚᱫᱚ ᱯᱮ ᱫᱷᱟᱣ᱾ ᱛᱚ ᱢᱩᱥᱞᱟᱹ ᱵᱩᱦᱤ ᱤᱭᱟᱹ ᱨᱮᱦᱚᱸ, ᱜᱤᱛᱟ ᱨᱮᱦᱚᱸ, ᱵᱟᱭᱵᱮᱞ ᱨᱮᱦᱚᱸ, ᱟᱨ ᱠᱳᱨᱟᱱ ᱨᱮᱦᱚᱸ ᱚᱱᱟ ᱨᱮᱭᱟᱜ ᱫᱚ ᱯᱨᱚᱢᱟᱱ ᱫᱚ ᱵᱟᱹᱱᱩᱜ ᱟᱱᱟ, ᱚᱞ ᱨᱩᱯ ᱛᱮ ᱯᱨᱚᱢᱟᱱ ᱫᱚ ᱵᱟᱹᱱᱩᱜᱼᱟ᱾ ᱢᱮᱱᱠᱷᱟᱱ ᱪᱟᱸᱫᱚᱣᱟᱜ ᱫᱤᱥᱟᱹ ᱛᱮᱜᱮ ᱠᱚ ᱵᱮᱱᱟᱣ ᱟᱠᱟᱫᱼᱟ, ᱪᱟᱸᱫᱚᱣᱟᱜ ᱫᱤᱥᱟᱹ ᱛᱮᱜᱮ ᱵᱮᱱᱟᱣ᱾ ᱟᱨ ᱟᱵᱚᱣᱟᱜ ᱫᱚ ᱚᱞ ᱨᱩᱯ ᱛᱮ ᱢᱮᱱᱟᱜᱼᱟ, ᱯᱨᱚᱢᱟᱱ ᱢᱮᱱᱟᱜᱼᱟ᱾ ᱛᱚ ᱟᱵᱚᱣᱟᱜ ᱫᱚ ᱚᱞ ᱨᱩᱯ ᱛᱮ ᱯᱨᱚᱢᱟᱱ ᱫᱚ ᱢᱮᱱᱟᱜᱼᱟ᱾ ᱟᱨ ᱜᱩᱨᱩ ᱜᱚᱢᱠᱮ ᱫᱚ ᱟᱵᱚᱭᱤᱡ ᱥᱩᱢᱩᱝ ᱫᱚᱭ ᱵᱟᱝ ᱠᱟᱱᱟ, ᱯᱩᱨᱟᱹ ᱫᱷᱟᱹᱨᱛᱤ ᱨᱤᱱᱤᱡ ᱠᱟᱱᱟᱭ, ᱯᱩᱨᱟᱹ ᱫᱷᱟᱹᱨᱛᱤ ᱨᱤᱱᱤᱡ ᱠᱟᱱᱟ, ᱜᱩᱨᱩ ᱠᱟᱱᱟᱭ᱾ ᱟᱵᱚ ᱡᱮᱛᱮ ᱦᱚᱲ ᱵᱚᱱ ᱞᱟᱹᱭ ᱯᱟᱥᱱᱟᱣᱟ, ᱞᱟᱲᱠᱟ ᱥᱟᱱᱛᱟᱲ ᱢᱟᱦᱞᱮ ᱢᱩᱸᱰᱟᱹ ᱵᱷᱮᱫᱽ ᱵᱷᱟᱣ ᱟᱞᱚ ᱯᱮ ᱫᱚᱦᱚᱭᱟ, ᱩᱱᱠᱩ ᱵᱚᱱ ᱵᱟᱰᱟᱭ ᱦᱚᱪᱚ ᱠᱚᱣᱟ ᱥᱟᱨᱱᱟ ᱫᱷᱚᱨᱚᱢ᱾ ᱚᱱᱟ ᱫᱚ ᱡᱚᱭᱯᱟᱞ ᱥᱤᱝᱟᱜ ᱠᱟᱛᱷᱟ ᱱᱚᱰᱮ ᱦᱚᱸ ᱚᱞ ᱫᱚ ᱢᱮᱱᱟᱜ ᱜᱮᱭᱟ᱾ ᱡᱚᱭᱯᱟᱞ ᱥᱤᱝ ᱮ ᱤᱭᱟᱹ ᱞᱮᱜᱼᱟ᱾ ᱟᱫᱚ ᱵᱮᱝᱜᱚᱞ ᱨᱮᱱ ᱩᱱᱠᱩ ᱪᱚᱛᱷᱟ ᱠᱚ ᱢᱮᱱᱮᱜᱼᱟ, ᱥᱟᱨᱱᱟ ᱫᱷᱚᱨᱚᱢ ᱫᱚ ᱢᱩᱸᱰᱟᱹ ᱠᱚᱣᱟᱜ ᱠᱟᱱᱟ᱾ ᱚᱠᱚᱭ ᱢᱮᱱᱮᱜᱼᱟ? ᱤᱧ ᱚᱞ ᱠᱟᱛᱮᱧ ᱫᱮᱠᱷᱟᱣ ᱟᱯᱮᱭᱟ ᱱᱚᱣᱟ, ᱤᱧ ᱚᱞ ᱠᱟᱛᱮᱧ ᱫᱮᱠᱷᱟᱣ ᱟᱯᱮᱭᱟ ᱱᱚᱣᱟ᱾ ᱚᱠᱚᱭ ᱢᱮᱱᱮᱜᱼᱟ? ᱜᱩᱨᱩ ᱜᱚᱢᱠᱮ ᱚᱞ ᱟᱠᱟᱫ ᱦᱤᱛᱟᱹᱞ ᱨᱮ᱾ ᱟᱨ ᱩᱱᱤ ᱥᱩᱵᱳᱫᱷ ᱦᱟᱸᱥᱫᱟ ᱮ ᱢᱮᱱᱟ, ᱦᱤᱛᱟᱹᱞ ᱨᱮᱫᱚ ᱪᱮᱫ ᱦᱚᱸ ᱵᱟᱭ ᱚᱞ ᱟᱠᱟᱱᱟ᱾ ᱟᱢ ᱯᱩᱱ ᱦᱟᱹᱴᱤᱧ ᱦᱤᱛᱟᱹᱞ ᱠᱚ ᱯᱩᱦᱤ ᱯᱟᱲᱦᱟᱣ ᱢᱮ, ᱛᱚᱵᱮᱢ ᱴᱷᱤᱠᱟᱹᱭᱟ᱾ ᱟᱨ ᱚᱱᱟ ᱡᱚᱢ ᱥᱤᱢ ᱵᱤᱱᱛᱤ ᱫᱚ ᱚᱱᱟ ᱫᱚ ᱠᱟᱹᱦᱱᱤ ᱠᱟᱱᱟ᱾ ᱡᱚᱢ ᱥᱤᱢ ᱵᱤᱱᱛᱤ ᱫᱚ ᱤᱧ ᱦᱚᱧ ᱠᱤᱨᱤᱧ ᱟᱠᱟᱫᱼᱟ, 200 300 ᱛᱮᱜᱤᱧ ᱦᱟᱛᱟᱣ ᱟᱠᱟᱫᱼᱟ᱾ ᱚᱱᱟᱨᱮ ᱚᱞ ᱨᱮᱭᱟᱜ ᱩᱞᱞᱮᱠᱷ ᱜᱮ ᱵᱟᱹᱱᱩᱜ ᱟᱱᱟ᱾ ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱚᱱᱟ ᱯᱟᱲᱦᱟᱣ ᱛᱮᱫᱚ ᱡᱤᱣᱤ ᱫᱚ ᱵᱟᱭ ᱵᱟᱧᱪᱟᱣᱟ᱾ ᱦᱤᱛᱟᱹᱞᱮᱢ ᱯᱟᱲᱦᱟᱣᱟ, ᱛᱚᱵᱮ ᱮᱱᱟᱝ ᱡᱤᱣᱤ ᱫᱚᱢ ᱵᱟᱧᱪᱟᱣᱟ᱾ ᱡᱤᱣᱤ ᱵᱟᱧᱪᱟᱣ ᱞᱟᱜᱟᱫ ᱛᱮ ᱡᱤᱣᱤ ᱦᱤᱛ ᱨᱮᱭᱟᱜ ᱠᱟᱛᱷᱟ, ᱡᱚᱦᱟᱨ, ᱡᱤᱣᱤ ᱦᱤᱛ ᱨᱮᱱᱟᱜ ᱠᱟᱛᱷᱟ ᱫᱚ ᱦᱤᱛᱟᱹᱞ ᱨᱮᱜᱮ ᱢᱮᱱᱟᱜᱼᱟ᱾ ᱡᱤᱣᱤ ᱦᱤᱛ ᱨᱮᱱᱟᱜ ᱠᱟᱛᱷᱟ ᱫᱚ ᱦᱤᱛᱟᱹᱞ ᱨᱮ ᱢᱮᱱᱟᱜᱼᱟ᱾ ᱚᱱᱟ ᱜᱩᱨᱩ ᱦᱤᱛᱟᱹᱞ ᱢᱮᱱᱛᱮ, ᱜᱩᱨᱩ ᱫᱚ ᱢᱮᱱᱟᱭ ᱜᱮᱭᱟ, ᱜᱩᱨᱩ ᱫᱚ ᱢᱮᱱᱟᱭ ᱜᱮᱭᱟ᱾ ᱦᱚᱲᱢᱚ ᱥᱚ ᱥᱤᱬᱤᱡ ᱟᱞᱚᱯᱮ ᱫᱚᱦᱚᱭᱟ᱾ ᱜᱩᱨᱩ ᱟᱢ ᱴᱷᱮᱱᱮ ᱛᱟᱦᱮᱱᱟ, ᱜᱩᱨᱩ ᱟᱢ ᱴᱷᱮᱱ ᱩᱢᱩᱞ ᱛᱟᱦᱮᱱᱟ᱾ ᱟᱢᱟᱜ ᱜᱩᱨᱩᱣᱟᱜ ᱩᱢᱩᱞ ᱛᱟᱦᱮᱱ ᱠᱷᱟᱱ ᱫᱚ ᱪᱮᱫ ᱦᱚᱸ ᱵᱟᱭ ᱧᱟᱢ ᱢᱮᱭᱟ, ᱪᱮᱫ ᱦᱚᱸ ᱵᱟᱭ ᱧᱟᱢ ᱢᱮᱭᱟ, ᱪᱮᱫ ᱦᱚᱸ ᱵᱟᱭ ᱧᱟᱢ ᱢᱮᱭᱟ, ᱪᱮᱫ ᱦᱚᱸ ᱵᱟᱭ ᱧᱟᱢ ᱢᱮᱭᱟ᱾ ᱫᱷᱚᱨᱚᱢ ᱯᱩᱛᱷᱤ ᱫᱤᱱ ᱯᱟᱲᱦᱟᱣ ᱦᱩᱭᱩᱜᱼᱟ᱾ ᱫᱷᱚᱨᱚᱢ ᱯᱩᱛᱷᱤ ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ, ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ᱾ ᱢᱤᱫ ᱪᱟᱸᱫᱚ ᱨᱮ ᱢᱤᱫ ᱫᱤᱱ ᱫᱚ ᱟᱢ ᱥᱚᱢᱚᱭ ᱚᱰᱚᱠ ᱢᱮ, 1.5 ᱜᱷᱚᱱᱴᱟ᱾ ᱢᱤᱫ ᱪᱟᱸᱫᱚ ᱨᱮ ᱢᱤᱫ ᱫᱤᱱ ᱡᱮᱛᱮ ᱫᱷᱚᱨᱚᱢ ᱯᱩᱛᱷᱤ ᱯᱟᱲᱦᱟᱣ ᱯᱩᱨᱟᱹᱣ ᱢᱮ᱾ ᱢᱟᱲᱟᱝ ᱦᱟᱹᱴᱤᱧ, ᱫᱚᱥᱟᱨ ᱦᱟᱹᱴᱤᱧ, ᱛᱮᱥᱟᱨ ᱦᱟᱹᱴᱤᱧ, ᱟᱨ ᱯᱩᱱ ᱦᱟᱹᱴᱤᱧ ᱱᱚᱣᱟ ᱚᱰᱚᱠᱚᱜ ᱠᱟᱱᱟ᱾ ᱯᱩᱱ